ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ JPSC ᱨᱮᱱ ᱢᱟᱨᱮ ᱯᱨᱮᱥᱤᱰᱮᱱᱴ ᱚᱢᱤᱛᱟᱵᱷ ᱪᱳᱣᱫᱷᱩᱨᱤ ᱛᱮᱦᱮᱧ ᱥᱮᱛᱟᱜ ᱵᱷᱳᱨ 3 ᱵᱟᱡᱟᱜ ᱚᱠᱛᱮ ᱵᱚᱸᱜᱟ ᱛᱟᱞᱟᱭᱮᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱩᱱᱤᱭᱟᱜ ᱡᱟᱱᱟᱢ ᱫᱚ 6 ᱡᱩᱞᱟᱭ 1960 ᱨᱮ ᱦᱩᱭ ᱞᱮᱱ ᱛᱟᱦᱮᱸ ᱠᱟᱱᱟ ᱟᱨ ᱩᱱᱤ ᱫᱚ 1984 ᱨᱮ ITI Kharagpur ᱠᱷᱚᱱ ᱵᱤᱴᱮᱠ ᱨᱮᱱᱟᱜ ᱰᱤᱜᱽᱨᱤ ᱦᱟᱢᱮᱴ ᱟᱠᱟᱫᱟᱭ᱾ ᱤᱱᱟᱹ ᱛᱟᱭᱚᱢ ᱩᱱᱤ 1985 ᱨᱮ IPS ᱵᱮᱱᱟᱣ ᱟᱠᱟᱱᱟᱭ ᱟᱨ ᱤᱱᱟᱹ ᱛᱟᱭᱚᱢ ᱵᱤᱦᱟᱨ ᱠᱮᱰᱟᱨ ᱮ ᱧᱟᱢ ᱠᱮᱫᱟ᱾ ᱚᱢᱤᱛᱟᱵᱷ ᱪᱳᱣᱫᱷᱩᱨᱤ ᱫᱚ 1997 ᱨᱮ ᱨᱟᱸᱪᱤ ᱨᱮᱱ SSP ᱵᱮᱱᱟᱣ ᱞᱮᱱᱟ᱾ ᱤᱱᱟᱹ ᱛᱟᱭᱚᱢ ᱩᱱᱤ ᱠᱨᱟᱭᱤᱢ ᱠᱚᱢ ᱦᱚᱪᱚ ᱞᱟᱹᱜᱤᱫ ᱛᱮ ᱪᱷᱩᱴᱟᱹᱣ ᱞᱮᱱᱟᱭ᱾ ᱵᱟᱰᱟᱭ ᱛᱮᱱᱟᱜ ᱠᱟᱛᱷᱟ ᱠᱟᱱᱟ ᱡᱮ ᱢᱚᱦᱮᱱᱫᱨᱚ ᱥᱤᱝ ᱫᱷᱳᱱᱤ ᱦᱚᱸ ᱴᱤᱢ ᱤᱱᱰᱤᱭᱟ ᱨᱮ ᱠᱩᱞ ᱞᱟᱹᱜᱤᱫ ᱛᱮ ᱟᱡᱟᱜ ᱟᱹᱰᱤ ᱢᱟᱨᱟᱝ ᱮᱱᱮᱢ ᱢᱮᱱᱟᱜ ᱟᱠᱟᱫ ᱛᱟᱭᱟ᱾ 2002 ᱨᱮ ᱩᱱᱤ BCCI ᱨᱮᱱ ᱢᱮᱢᱵᱟᱨ ᱦᱚᱸ ᱵᱮᱱᱟᱣ ᱞᱮᱱᱟᱭ ᱟᱨ 2005 ᱨᱮ ᱡᱷᱟᱲᱠᱷᱚᱸᱰ ᱠᱨᱤᱠᱮᱴ ᱮᱥᱳᱥᱤᱭᱮᱥᱚᱱ ᱨᱮᱱ ᱯᱨᱮᱥᱤᱰᱮᱱᱴ ᱦᱚᱸᱭ ᱵᱮᱱᱟᱣ ᱞᱮᱱᱟ᱾ ᱤᱱᱟᱹ ᱛᱟᱭᱚᱢ ᱩᱱᱤ ᱫᱚ 2003 ᱠᱷᱚᱱ, ᱢᱮᱱᱫᱚ 2003 ᱠᱷᱚᱱ 2009 ᱦᱟᱹᱵᱤᱡ ᱛᱮ ᱴᱤᱢ ᱤᱱᱰᱤᱭᱟ ᱨᱮᱱ ᱢᱮᱱᱮᱡᱟᱨ ᱦᱚᱸᱭ ᱵᱮᱱᱟᱣ ᱞᱮᱱᱟ᱾